ᱮ ᱠᱟᱹᱠᱤ, ᱠᱟᱹᱠᱤ, ᱚᱲᱟᱜ ᱫᱚ ᱢᱮᱱᱟᱢᱟ ᱥᱮ ᱵᱟᱝ? ᱢᱮᱱᱟᱹᱧ ᱜᱮᱭᱟ᱾ ᱦᱮᱸ ᱠᱟᱹᱠᱤ, ᱪᱮᱫ ᱫᱚ ᱡᱚᱦᱟᱨᱮᱢ ᱪᱟᱯᱚ ᱟᱠᱟᱱᱟ, ᱫᱟᱭᱟ ᱜᱮᱢ ᱫᱩᱲᱩᱵ ᱟᱠᱟᱱ ᱫᱚ? ᱚ, ᱟᱨ ᱪᱮᱫ ᱫᱚᱢ ᱪᱤᱠᱟᱹᱭᱮᱱ ᱛᱮ? ᱚ, ᱤᱭᱟᱹ ᱠᱟᱹᱠᱤ, ᱵᱟᱲᱟᱭᱟᱢ? ᱦᱟᱱᱮ ᱢᱤᱫ ᱫᱤᱱᱤᱧ ᱟᱸᱡᱚᱢ ᱠᱮᱫᱟ ᱵᱟᱝᱢᱟ ᱟᱯᱮ ᱵᱟᱹᱦᱩ ᱵᱷᱤᱰᱤᱭᱳᱭ ᱠᱚᱨᱟᱣᱮᱫ ᱛᱮᱢ ᱮᱜᱮᱨᱮ ᱠᱟᱱ ᱛᱟᱦᱮᱸᱫᱼᱟ ᱥᱮ ᱪᱮᱫ ᱮᱢ ᱠᱷᱟᱹᱯᱟᱹᱨᱤᱜ ᱠᱟᱱ ᱛᱟᱦᱮᱸᱫᱼᱟ ᱫᱚᱢᱮ? ᱜᱚᱴᱟ ᱱᱚᱣᱟ ᱟᱵᱚ ᱟᱛᱳ ᱨᱮᱱ ᱥᱮ ᱞᱟᱛᱟᱨ ᱴᱚᱞᱟ, ᱪᱮᱛᱟᱱ ᱴᱚᱞᱟ ᱪᱮᱫ ᱠᱚᱠᱚ ᱞᱟᱹᱭᱫᱟ ᱟᱯᱮ ᱱᱤᱭᱟᱹ? ᱱᱚᱝᱠᱟ ᱠᱚ ᱠᱷᱟᱹᱯᱟᱹᱨᱤᱜ ᱠᱟᱱᱟ ᱵᱟᱝᱢᱟ ᱠᱤᱢᱤᱱ ᱵᱟᱯᱮ ᱫᱚᱦᱚᱭ ᱞᱟᱹᱜᱤᱫᱼᱟ᱾ ᱚᱱᱠᱟ ᱮ ᱠᱟᱹᱠᱤ, ᱟᱹᱰᱤ ᱱᱟᱯᱟᱭ ᱠᱤᱢᱤᱱ ᱠᱟᱱ ᱛᱟᱯᱮᱭᱟ, ᱵᱟᱲᱟᱭᱟᱢ? ᱤᱧ ᱪᱮᱫᱟᱜ ᱤᱧ ᱦᱮᱡ ᱟᱠᱟᱱᱟ ᱟᱯᱮ ᱚᱲᱟᱜ? ᱱᱚᱜᱼᱚᱭ ᱧᱮᱞ ᱢᱮ, ᱟᱱᱚᱱᱫᱚ ᱵᱟᱡᱟᱨ ᱯᱚᱛᱨᱤᱠᱟ ᱨᱮ ᱟᱯᱮᱭᱤᱡ ᱠᱤᱢᱤᱱᱟᱜ ᱛᱤᱱ ᱢᱟᱨᱟᱝ ᱯᱷᱳᱴᱳ ᱠᱚ ᱮᱢ ᱟᱠᱟᱫ ᱛᱟᱭᱟ᱾ ᱱᱚᱜᱼᱚᱭ ᱧᱮᱞ ᱢᱮ, ᱱᱚᱜᱼᱚᱭ ᱧᱮᱞ ᱢᱮᱥᱮ, ᱛᱤᱱ ᱢᱟᱨᱟᱝ ᱯᱷᱳᱴᱳ ᱠᱚ ᱮᱢ ᱟᱠᱟᱫ ᱛᱟᱭᱟ᱾ ᱟᱨ ᱵᱟᱲᱟᱭᱟᱢ ᱪᱮᱫᱟᱜ ᱠᱚ ᱮᱢ ᱟᱠᱟᱫ ᱛᱟᱭᱟ? ᱚᱱᱟ ᱡᱟᱦᱟᱸ ᱵᱷᱤᱰᱤᱭᱳ ᱠᱚ ᱠᱚᱨᱟᱣ ᱫᱟᱭ ᱥᱮ, ᱫᱤᱥᱚᱢ ᱨᱮᱱ ᱦᱚᱲ ᱫᱚᱢᱮ ᱠᱚ ᱠᱩᱥᱤ ᱠᱟᱜ ᱛᱟᱭᱟ, ᱟᱹᱰᱤ ᱩᱥᱛᱟᱹᱨ ᱠᱚ ᱧᱮᱞ ᱟᱠᱟᱫ ᱛᱟᱭᱟ ᱦᱚᱲ᱾ ᱟᱨ ᱥᱚᱨᱠᱟᱨ ᱛᱚᱨᱚᱯ ᱠᱷᱚᱱᱟᱜ ᱪᱮᱫ ᱪᱚᱠᱚ ᱮᱢᱟᱭ ᱞᱟᱹᱜᱤᱫᱼᱟ᱾ ᱟᱨ ᱱᱚᱝᱠᱟ ᱜᱮ ᱵᱷᱤᱰᱤᱭᱳ ᱠᱚᱥᱮ ᱩᱱᱤ ᱧᱮᱞᱛᱮ ᱟᱹᱰᱤ ᱜᱟᱱ ᱠᱩᱲᱤ ᱜᱤᱫᱽᱨᱟᱹ ᱠᱚ ᱟᱡ ᱧᱮᱞᱛᱮ ᱨᱟᱹᱥᱠᱟᱹ ᱛᱮ ᱫᱚᱢᱮ ᱵᱷᱤᱰᱤᱭᱳ ᱠᱚ ᱠᱚᱨᱟᱣ ᱮᱫᱟ᱾ ᱦᱮᱸ ᱠᱟᱹᱠᱤ, ᱟᱫᱚ ᱠᱤᱢᱤᱱ ᱛᱟᱦᱞᱮ ᱯᱮ ᱫᱚᱦᱚᱭᱟ ᱥᱮ ᱯᱮ ᱞᱟᱜᱟ ᱜᱤᱰᱤ ᱠᱟᱭᱟ? ᱵᱟᱞᱮ ᱞᱟᱜᱟᱭᱟ, ᱫᱚᱦᱚᱭᱮᱭᱟᱞᱮ᱾ ᱛᱤᱱᱟᱹᱜ ᱢᱟᱨᱟᱝ ᱦᱚᱲᱮ ᱦᱩᱭᱩᱜ ᱠᱟᱱᱟ᱾ ᱮ ᱠᱟᱹᱠᱤ, ᱥᱟᱹᱨᱤ ᱥᱮ ᱠᱷᱟᱹᱞᱤᱢ ᱞᱟᱹᱭ ᱦᱚᱪᱚᱭᱮᱫᱟ? ᱥᱟᱹᱨᱤ ᱜᱮ᱾ ᱳ᱾ ᱟᱭ ᱵᱟᱵᱟ, ᱤᱧ ᱫᱚ ᱪᱮᱫᱟᱜ ᱪᱚ ᱵᱩᱲᱦᱤ ᱵᱚᱭᱮᱥ ᱨᱤᱧ ᱫᱳᱥ ᱠᱮᱫᱟ᱾ ᱚᱠᱚᱭ ᱫᱚᱭ ᱧᱮᱞᱮᱧᱟ? ᱟᱹᱰᱤ ᱢᱟᱨᱟᱝ ᱦᱚᱲᱮ ᱦᱩᱭᱮᱱᱟ᱾ ᱩᱱᱤ ᱞᱮᱠᱟ ᱤᱧ ᱦᱚᱸ ᱵᱷᱤᱰᱤᱭᱳᱧ ᱠᱚᱨᱟᱣᱟ᱾ ᱡᱚᱛᱚ ᱡᱤᱱᱤᱥ ᱟᱡ ᱫᱚ ᱪᱟᱞᱟᱣ ᱠᱟᱱᱟ ᱛᱚ ᱵᱷᱤᱰᱤᱭᱳ ᱠᱚᱨᱟᱣ᱾ ᱤᱧ ᱡᱚᱛᱚ ᱡᱤᱱᱤᱥᱤᱧ ᱤᱫᱤ ᱛᱟᱭ ᱛᱮ ᱟᱫᱚᱧ ᱠᱚᱨᱟᱣᱟ, ᱵᱷᱤᱰᱤᱭᱳᱧ ᱠᱚᱨᱟᱣᱟ᱾ ᱤᱧᱤᱡ ᱠᱤᱢᱤᱱᱟᱜ ᱡᱤᱱᱤᱥ ᱡᱚᱛᱚᱧ ᱟᱹᱜᱩ ᱪᱟᱵᱟ ᱟᱠᱟᱫᱟ᱾ ᱠᱷᱟᱹᱞᱤ ᱠᱷᱟᱹᱞᱤ ᱜᱤᱧ ᱠᱷᱟᱹᱯᱟᱹᱨᱤ ᱠᱮᱫᱮᱭᱟ, ᱩᱱᱤ ᱠᱤᱢᱤᱱ ᱫᱚ ᱯᱷᱩᱸᱜᱽᱞᱤ ᱫᱚ ᱤᱧ ᱫᱚ ᱵᱮᱱᱟᱣ ᱠᱷᱟᱹᱛᱤᱨ ᱛᱮ, ᱵᱮᱱᱟᱣ ᱠᱷᱟᱹᱛᱤᱨ ᱛᱮ ᱩᱱ ᱢᱟᱨᱟᱝ ᱦᱚᱲ ᱠᱚ ᱵᱮᱱᱟᱜᱼᱟ ᱢᱮᱱᱛᱮ ᱤᱧ ᱫᱚ ᱵᱟᱹᱧ ᱵᱟᱰᱟᱭ ᱡᱚᱝ ᱠᱟᱱᱟ᱾ ᱤᱧ ᱦᱚᱧ ᱵᱮᱱᱟᱣᱟ ᱚᱱᱠᱟ ᱜᱮ ᱵᱷᱤᱰᱤᱭᱳ᱾ ᱟᱹᱰᱤ ᱪᱮᱦᱨᱟᱧ ᱧᱮᱞᱚᱜ ᱠᱟᱱᱟ᱾ ᱤᱧ ᱦᱚᱸ ᱟᱹᱰᱤ ᱪᱮᱦᱨᱟᱧ ᱧᱮᱞᱚᱜ ᱠᱟᱱᱟ᱾ ᱤᱧ ᱦᱚᱸ ᱱᱚᱝᱠᱟᱧ ᱠᱚᱨᱟᱣᱟ᱾ ᱫᱚ ᱟᱹᱰᱤ ᱤᱭᱟᱹ ᱵᱷᱟᱜᱮ ᱵᱤᱱ ᱠᱚᱨᱟᱣ ᱠᱮᱫᱟ, ᱟᱨᱚ ᱠᱚᱨᱟᱣ ᱵᱤᱱ ᱵᱷᱟᱜᱮ ᱴᱷᱤᱠ᱾ ᱢᱚᱱᱮ ᱵᱩᱞᱟᱹᱣ ᱫᱚ ᱵᱟᱝ ᱵᱩᱞᱟᱹᱣ ᱫᱚ ᱵᱟᱝ, ᱠᱚᱨᱟᱣ ᱵᱤᱱ ᱟᱨᱦᱚᱸ᱾ ᱮᱜᱮᱨ ᱞᱤᱧᱟ ᱵᱤᱱ? ᱵᱟᱝ, ᱵᱟᱹᱞᱤᱧ ᱮᱜᱮᱨ ᱵᱤᱱᱟ᱾ ᱪᱮᱫᱟᱜ ᱞᱤᱧ ᱮᱜᱮᱨ ᱵᱤᱱᱟ? ᱟᱹᱰᱤ ᱢᱟᱨᱟᱝ ᱤᱭᱟᱹ᱾ ᱫᱚᱢᱮ ᱵᱤᱱ ᱮᱜᱮᱨ ᱠᱮᱫ ᱞᱤᱧ ᱫᱚ᱾ ᱵᱟᱝ, ᱟᱫᱚ ᱟᱞᱚᱵᱤᱱ ᱨᱟᱜᱟ᱾ ᱟᱪᱪᱷᱟ, ᱴᱷᱤᱠ ᱜᱮᱭᱟ, ᱢᱟ᱾ ᱟᱹᱵᱤᱱ ᱡᱚᱠᱷᱚᱱ ᱵᱤᱱ ᱞᱟᱹᱭ ᱮᱫᱟ ᱥᱮ, ᱟᱹᱞᱤᱧ ᱫᱚ ᱟᱨᱚ ᱵᱷᱤᱰᱤᱭᱳ ᱞᱤᱧ ᱠᱚᱨᱟᱣᱟ᱾ ᱟᱹᱵᱤᱱ ᱵᱤᱱ ᱠᱩᱥᱤ ᱠᱟᱣᱫᱟ? ᱠᱩᱥᱤ ᱠᱟᱣᱫᱟᱞᱤᱧ᱾ ᱚ, ᱠᱩᱥᱤ ᱛᱟᱦᱞᱮ ᱠᱟᱣᱫᱟ᱾ ᱟᱫᱚ ᱟᱹᱵᱤᱱ ᱦᱚᱸ ᱛᱟᱦᱞᱮ ᱢᱮᱥᱟ ᱵᱤᱱᱟᱞᱤᱧ᱾ ᱟᱪᱪᱷᱟ, ᱢᱮᱥᱟᱜ ᱟᱹᱞᱤᱧ᱾ ᱟᱪᱪᱷᱟ, ᱴᱷᱤᱠ ᱜᱮᱭᱟ᱾ ᱚᱱᱟ ᱜᱮ ᱢᱮᱛᱟᱹᱧ ᱠᱟᱱ ᱛᱤᱧᱟᱢ, ᱟᱫᱚ ᱵᱟᱹᱧ ᱮᱜᱮᱨᱟ᱾ ᱤᱧ ᱦᱟᱸᱜ ᱫᱚ ᱵᱟᱹᱧ ᱮᱜᱮᱨ ᱢᱮᱭᱟ᱾ ᱤᱧ ᱦᱟᱸᱜ ᱫᱚ ᱵᱟᱹᱧ ᱮᱜᱮᱨ ᱢᱮᱭᱟ᱾ ᱩᱛᱩ ᱠᱚ ᱦᱟᱸᱜ ᱫᱚ ᱵᱟᱹᱧ ᱨᱚᱝᱜᱚᱭᱟ᱾ ᱦᱳᱭ, ᱟᱨ ᱤᱧ ᱦᱚᱸ ᱵᱟᱹᱧ ᱮᱜᱮᱨ ᱢᱮᱭᱟ᱾ ᱟᱫᱚ ᱥᱚᱱᱟ ᱜᱮ ᱢᱮᱱ ᱠᱟᱱ ᱛᱤᱧᱟ᱾ ᱟᱪᱪᱷᱟ᱾ ᱟᱨᱚ ᱱᱚᱝᱠᱟ ᱜᱮᱞᱟᱝ ᱛᱟᱦᱮᱱᱟ᱾ ᱦᱮᱸ, ᱤᱭᱟᱹ, ᱟᱞᱚᱢ ᱮᱜᱮᱨᱤᱧᱟ᱾ ᱟᱫᱚ ᱵᱟᱹᱧ ᱮᱜᱮᱨ ᱢᱮᱭᱟ, ᱥᱚᱱᱟ ᱜᱮ ᱢᱮᱱ ᱠᱟᱱ ᱛᱤᱧᱟ᱾ ᱟᱪᱪᱷᱟ, ᱟᱪᱪᱷᱟ᱾ ᱟᱫᱚ ᱛᱮᱦᱮᱧ ᱠᱷᱚᱱ ᱫᱚ ᱵᱟᱞᱟᱝ ᱠᱷᱟᱹᱯᱟᱹᱨᱤᱜᱼᱟ, ᱟᱫᱚ ᱵᱟᱞᱟᱝ ᱠᱷᱟᱹᱯᱟᱹᱨᱤᱜᱼᱟ, ᱦᱳᱭ᱾ ᱦᱚᱸ, ᱵᱷᱤᱰᱤᱭᱳ ᱠᱚ ᱦᱟᱱᱛᱮ ᱞᱟᱝ ᱠᱚᱨᱟᱣᱟ᱾ ᱦᱳᱭ᱾ ᱟᱨ ᱤᱭᱟᱹ, ᱡᱟᱦᱟᱱᱟᱜ ᱠᱚᱦᱚᱸ ᱞᱟᱹᱭ ᱜᱚᱫ ᱟᱹᱧ ᱢᱮ, ᱦᱳᱭ ᱥᱮ? ᱞᱟᱹᱭ ᱟᱹᱵᱤᱱᱟᱹᱧ, ᱟᱨ ᱤᱧ ᱦᱚᱸ ᱞᱟᱹᱭᱟᱹᱧ ᱢᱮ᱾ ᱦᱳᱭ᱾ ᱢᱮᱫ ᱠᱚ ᱡᱟᱹᱯᱤᱫ ᱛᱟᱢ, ᱢᱮᱫ ᱠᱚ ᱡᱟᱹᱯᱤᱫ ᱛᱟᱢ, ᱦᱚᱸ᱾ ᱟᱪᱪᱷᱟ, ᱳᱦᱳ, ᱞᱤᱯᱤᱥᱴᱤᱠ ᱞᱟᱜᱟᱣ ᱫᱚᱧ ᱦᱤᱲᱤᱧ ᱠᱟᱜ ᱢᱮ ᱫᱚ᱾ ᱦᱟᱯᱮ, ᱦᱟᱯᱮ, ᱦᱟᱯᱮ᱾ ᱟᱹᱰᱤ ᱪᱮᱦᱨᱟᱢ ᱧᱮᱞᱚᱜ ᱠᱟᱱᱟ᱾ ᱛᱮᱭᱟᱨ ᱢᱟ ᱦᱩᱭ ᱠᱟᱱᱟ᱾ ᱪᱚᱞᱚ ᱟᱫᱚ ᱵᱷᱤᱰᱤᱭᱳ ᱞᱟᱝ ᱵᱮᱱᱟᱣᱟ᱾ ᱫᱮᱞᱟ, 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 ᱫᱮᱞᱟ᱾